ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱠᱟᱹᱢᱤ ᱵᱚᱱ ᱦᱮᱡ ᱟᱠᱟᱱᱟ᱾ ᱱᱚᱛᱮ ᱯᱟᱹᱪᱷᱞᱟᱹ ᱥᱮᱫ ᱡᱟᱦᱟᱸ ᱵᱚᱱ ᱧᱮᱞᱮᱫᱼᱟ, ᱚᱱᱮ ᱱᱚᱣᱟ ᱠᱚᱵᱚᱱ ᱠᱟᱴᱤᱝᱮᱜᱼᱟ, ᱥᱟᱶᱛᱮ ᱯᱟᱲᱟᱜ ᱦᱚᱸ ᱱᱟᱦᱟᱜ ᱵᱚᱱ ᱯᱟᱲᱟᱜᱟ, ᱱᱤᱱᱟᱹᱜ ᱵᱚᱱ ᱠᱟᱴᱤᱝ ᱜᱚᱫ ᱟᱠᱟᱜᱼᱟ᱾ ᱟᱨ ᱱᱚᱣᱟ ᱫᱚ ᱱᱟᱦᱟᱜ ᱢᱮᱱᱫᱚ ᱱᱚᱝᱠᱟᱛᱮ ᱣᱟᱞ ᱵᱮᱱᱟᱜ ᱠᱟᱱᱟ, ᱜᱟᱨᱰ ᱣᱟᱞ, ᱟᱫᱚ ᱚᱱᱟ ᱤᱫᱤ ᱛᱮᱜᱮ ᱱᱟᱦᱟᱜ ᱠᱚ ᱜᱮᱫ ᱦᱚᱪᱚᱭᱮᱜᱼᱟ᱾ ᱟᱨ ᱚᱱᱟ ᱠᱷᱟᱹᱛᱤᱨ ᱜᱮᱵᱚᱱ ᱜᱮᱫ ᱟᱠᱚ ᱠᱟᱱᱟ, ᱟᱨ ᱵᱟᱠᱷᱟᱱ ᱫᱚ ᱦᱩᱱᱟᱹᱝ ᱜᱮᱫ ᱫᱚ ᱵᱟᱵᱚᱱ ᱜᱮᱫᱟ᱾ ᱟᱨ ᱦᱳᱭ, ᱫᱟᱨᱮ ᱨᱮᱦᱚᱸ ᱵᱟᱠᱚ ᱱᱳᱴᱤᱥ ᱟᱠᱟᱜᱼᱟ, ᱵᱟᱠᱚ ᱱᱚᱢᱵᱚᱨ ᱟᱠᱟᱜᱼᱟ᱾ ᱟᱹᱣᱨᱤ ᱱᱚᱢᱵᱚᱨᱚᱜ ᱵᱷᱤᱛᱤᱨ ᱨᱮᱜᱮ ᱡᱟᱦᱟᱸ ᱛᱤᱱᱟᱹᱜ ᱜᱮᱫ ᱫᱟᱲᱮᱭᱟᱜ ᱢᱟ, ᱟᱨ ᱤᱱᱟᱹ ᱯᱚᱨᱮ ᱫᱚ ᱵᱟᱭ ᱜᱮᱫᱚᱜᱼᱟ᱾ ᱚᱱᱟ ᱠᱷᱟᱹᱛᱤᱨ ᱜᱮ ᱱᱟᱦᱟᱜ ᱜᱮᱫ ᱠᱩᱨᱩᱢᱩᱴᱩ ᱪᱷᱩᱴᱟᱹᱣ ᱦᱩᱭ ᱠᱟᱱᱟ᱾ ᱱᱚᱛᱮ ᱦᱚᱸ ᱜᱮᱫ ᱤᱫᱤ ᱜᱚᱫ ᱠᱟᱱᱟ, ᱟᱨ ᱱᱚᱝᱠᱟᱛᱮ ᱢᱮᱱᱟᱜᱼᱟ ᱵᱟᱹᱠᱤ, ᱟᱨ ᱱᱚᱛᱮ ᱨᱮ ᱜᱟᱨᱰ ᱣᱟᱞ ᱫᱚ ᱱᱚᱝᱠᱟᱛᱮ ᱵᱮᱱᱟᱜ ᱠᱟᱱᱟ᱾ ᱱᱚᱝᱠᱟᱛᱮ ᱵᱟᱨᱭᱟ ᱢᱮᱥᱤᱱ ᱛᱮᱵᱚᱱ ᱠᱟᱴᱤᱝᱮᱜᱼᱟ ᱞᱚᱜᱚᱱ ᱫᱷᱟᱨᱟ᱾ ᱟᱨ ᱦᱟᱱᱛᱮ ᱫᱚ ᱠᱟᱹᱢᱤ ᱪᱟᱹᱞᱩ ᱟᱠᱟᱱᱟ ᱢᱟᱲᱟᱝ ᱥᱮᱫ ᱫᱚ, ᱦᱟᱱᱛᱮ ᱜᱟᱨᱰ ᱣᱟᱞ ᱵᱮᱱᱟᱣ ᱞᱟᱹᱜᱤᱫ᱾ ᱜᱟᱨᱰ ᱣᱟᱞ ᱜᱮ ᱯᱟᱞᱮ ᱠᱚ ᱵᱮᱱᱟᱣᱮᱫ ᱪᱮ? ᱰᱨᱮᱱ, ᱚ, ᱰᱨᱮᱱ᱾ ᱜᱟᱨᱰ ᱣᱟᱞ ᱫᱚ ᱵᱟᱝᱟ, ᱰᱨᱮᱱ ᱠᱚ ᱵᱮᱱᱟᱣᱟ, ᱰᱨᱮᱱ᱾ ᱰᱨᱮᱱ ᱥᱟᱶᱛᱮ ᱜᱟᱨᱰ ᱣᱟᱞ ᱦᱚᱸ᱾ ᱫᱷᱤᱨᱮ, ᱫᱷᱤᱨᱮ, ᱫᱷᱤᱨᱮ᱾ ᱦᱩᱭᱱᱟ ᱯᱟᱞᱮ ᱫᱚ, ᱦᱩᱭᱱᱟ, ᱦᱩᱭᱱᱟ, ᱦᱩᱭᱱᱟ᱾ ᱚᱱᱟ ᱨᱮ ᱱᱟᱜ ᱫᱩᱞ ᱦᱩᱭ ᱜᱚᱫ ᱮᱱᱟ, ᱱᱤᱛᱚᱜ ᱱᱚᱣᱟ ᱨᱮᱵᱚᱱ ᱫᱩᱞᱮᱜᱼᱟ᱾ ᱱᱚᱣᱟ ᱫᱚ ᱢᱳᱵᱤᱞ ᱠᱟᱱᱟ᱾ ᱛᱮᱭᱟᱨ ᱫᱚ ᱵᱟᱝᱟ, ᱯᱮᱭᱟ ᱫᱟᱨᱮ ᱱᱚᱰᱮ ᱢᱮᱱᱟᱜᱼᱟ, ᱜᱩᱲᱫᱟᱹᱣ ᱨᱮᱱᱟᱜ᱾ ᱯᱮᱭᱟ ᱱᱚᱰᱮ ᱞᱮ ᱜᱩᱲᱫᱟᱹᱣ ᱠᱮᱫ ᱠᱷᱟᱱ ᱦᱩᱭᱱᱟ, ᱟᱯᱮ ᱦᱚᱸᱯᱮ ᱥᱩᱵᱤᱫᱷᱟ ᱛᱟᱭᱚᱢ ᱛᱮ᱾ ᱫᱷᱤᱨᱮ, ᱫᱷᱤᱨᱮ ᱦᱚᱸ᱾ ये तो भाई साहब क्या कर दिया, ᱯᱮᱨᱮᱡ ᱦᱚ ᱜᱮᱭᱟ᱾ ᱱᱚᱣᱟ ᱫᱚ ᱠᱟᱱᱟ ᱯᱮᱴᱨᱳᱞ᱾ ᱯᱮᱴᱨᱳᱞ ᱥᱟᱶᱛᱮ ᱱᱤᱛᱚᱜ ᱴᱩᱴᱤ ᱵᱚᱱ ᱢᱮᱥᱟᱭᱟ᱾ ᱦᱩᱭᱱᱟ, ᱱᱚᱣᱟ ᱢᱤᱫ ᱥᱟᱶᱛᱮ ᱱᱚᱣᱟ ᱴᱩᱴᱤ ᱚᱭᱮᱞ ᱢᱮᱱᱟᱜᱼᱟ, ᱴᱩᱴᱤ ᱚᱭᱮᱞ ᱵᱚᱱ ᱢᱮᱥᱟ ᱧᱚᱜᱟᱜᱼᱟ, ᱮᱱᱠᱷᱟᱱ ᱫᱚ ᱢᱮᱥᱤᱱ ᱠᱚ ᱵᱟᱭ ᱠᱷᱟᱨᱟᱯᱚᱜᱼᱟ᱾ ᱚᱱᱟ ᱴᱩᱴᱤ ᱠᱤᱱ ᱢᱮᱥᱟ ᱠᱮᱜᱼᱟ᱾ ᱴᱩᱴᱤ ᱢᱮᱥᱟ ᱯᱚᱨᱮ ᱱᱚᱰᱮ ᱦᱚᱸᱵᱚᱱ ᱫᱩᱞᱟ ᱟᱨ ᱱᱚᱣᱟ ᱨᱮᱦᱚᱸ ᱵᱚᱱ ᱫᱩᱞᱟ ᱥᱩᱱᱩᱢ᱾ ᱟᱨ ᱤᱱᱟᱹ ᱯᱚᱨᱮ ᱟᱫᱚ ᱱᱟᱦᱟᱜ ᱠᱟᱹᱢᱤ ᱪᱟᱹᱞᱩᱜᱼᱟ ᱛᱟᱵᱚᱱ᱾ ᱪᱚᱞ, ᱪᱚᱞ, ᱢᱟᱨᱳ᱾ A few moments later. ᱟᱨ ᱛᱮᱦᱮᱧ ᱦᱚᱸ ᱦᱚᱞᱟ ᱞᱮᱠᱟ ᱜᱮᱵᱚᱱ ᱞᱮᱴ ᱮᱱᱟ᱾ ᱟᱫᱚ ᱦᱚᱞᱟ ᱫᱚ ᱠᱮᱠ ᱵᱚᱱ ᱜᱮᱫ ᱠᱮᱫ, ᱛᱮᱦᱮᱧ ᱫᱚ ᱠᱮᱠ ᱵᱚᱱ ᱟᱹᱜᱩ ᱟᱠᱟᱫᱼᱟ ᱵᱤᱴᱤ ᱞᱟᱹᱜᱤᱫ᱾ ᱱᱚᱜᱼᱚᱭ ᱚᱞᱚᱜ ᱠᱟᱱ ᱫᱚ, ᱦᱮᱸ ᱪᱮ? ᱦᱳᱭ᱾ ᱯᱩᱨᱟᱹᱢ ᱪᱷᱩᱴᱟᱹᱣ ᱠᱟᱱᱟ? ᱦᱳᱭ᱾ ᱧᱮᱞ ᱧᱮᱞ ᱟᱛᱮ ᱫᱚ ᱪᱮ? ᱵᱟᱪᱷᱟ ᱦᱟᱹᱛᱤ ᱟᱪᱪᱷᱟ᱾ ᱟᱭᱳ ᱫᱚ? ᱟᱭᱳ ᱚᱠᱟᱭᱮᱱᱟ? ᱢᱮᱱᱟᱭᱟ ᱚᱲᱟᱜ ᱴᱷᱮᱱ᱾ ᱚᱲᱟᱜ ᱥᱮᱫ ᱨᱮ ᱢᱮᱱᱟᱭᱟ? ᱦᱳᱭ᱾ ᱟᱪᱪᱷᱟ, ᱪᱮᱫ ᱠᱚᱠᱚ ᱩᱛᱩ ᱠᱚᱠᱚ ᱪᱚᱸᱫᱟ ᱟᱠᱟᱫᱼᱟ, ᱧᱮᱞ ᱧᱚᱜ ᱞᱮᱜᱮ ᱵᱚᱱ᱾ ᱵᱟᱹᱦᱩ ᱫᱚ ᱱᱚᱛᱮ ᱨᱮ ᱪᱷᱩᱴᱟᱹᱣ ᱠᱟᱱᱟ, ᱩᱱᱤ ᱩᱛᱩ ᱪᱚᱸᱫᱟ ᱨᱮ᱾ ᱪᱮᱫ ᱡᱤᱞ ᱵᱚᱱ ᱩᱛᱩᱭᱟ? ᱦᱮᱸ? ᱪᱮᱫ ᱡᱤᱞ? ᱯᱳᱞᱴᱤ᱾ ᱚᱦᱚ, ᱦᱚᱞᱟ ᱵᱟᱵᱚᱱ ᱟᱹᱜᱩ ᱞᱮᱫ ᱫᱚ ᱪᱮ? ᱦᱚᱞᱟ ᱢᱟ ᱵᱟᱵᱚᱱ ᱟᱹᱜᱩ ᱞᱮᱫᱼᱟ, ᱟᱫᱚ ᱛᱮᱦᱮᱧ ᱚᱱᱟ ᱨᱟᱹᱥᱠᱟᱹ ᱛᱮ ᱱᱟᱦᱟᱜ ᱯᱳᱞᱴᱨᱤ ᱟᱹᱜᱩ ᱟᱠᱟᱱᱟ᱾ ᱵᱟᱵᱟᱭ ᱟᱹᱜᱩ ᱛᱚᱨᱟ ᱟᱠᱟᱫᱼᱟ ᱦᱚᱞᱟᱱᱟᱜ ᱠᱩᱥᱤ ᱛᱮ᱾ ᱦᱚᱞᱟ ᱵᱟᱵᱚᱱ ᱯᱷᱤᱥᱴ ᱞᱟᱜᱼᱟ, ᱟᱫᱚ ᱛᱮᱦᱮᱧ ᱚᱱᱟ ᱤᱫᱤ ᱛᱮ ᱱᱟᱦᱟᱜ ᱛᱮᱦᱮᱧ ᱟᱹᱜᱩ ᱟᱠᱟᱱᱟ, ᱵᱟᱵᱟᱭ ᱟᱹᱜᱩ ᱛᱚᱨᱟ ᱟᱠᱟᱫᱼᱟ᱾ ᱩᱠᱩᱨᱤᱡ ᱡᱤᱞ ᱫᱚ? ᱫᱚᱦᱚ ᱠᱟᱜ ᱟᱹᱧ ᱯᱷᱨᱤᱡᱽ ᱨᱮ᱾ ᱟᱪᱪᱷᱟ, ᱧᱮᱞᱟᱵᱚᱱ ᱱᱟᱦᱟᱜ ᱚᱱᱟ ᱦᱚᱸ ᱛᱚᱵᱮ᱾ ᱟᱨ ᱦᱟᱱᱮ ᱥᱮᱛᱟᱜ ᱨᱮ ᱪᱟᱞᱟᱣ 9 ᱵᱟᱡᱮ ᱞᱮᱠᱟ ᱫᱟᱠᱟ ᱡᱚᱢ ᱠᱟᱛᱮᱫ, ᱟᱨ ᱤᱱᱟᱹ ᱯᱚᱨᱮ ᱫᱟᱠᱟ ᱡᱚᱢ ᱦᱚᱸ ᱵᱟᱞᱮ ᱪᱷᱩᱴᱤ ᱞᱮᱱᱟ᱾ ᱱᱤᱛᱚᱜ ᱢᱟ ᱫᱟᱠᱟ ᱨᱮᱸᱜᱮᱡ ᱠᱟᱱᱟ, ᱡᱟᱦᱟᱱᱟᱜ ᱜᱮ ᱱᱟᱥᱛᱟ ᱧᱚᱜ ᱦᱩᱭᱩᱜᱼᱟ᱾ ᱫᱟᱠᱟ ᱟᱨ ᱩᱛᱩ ᱫᱚ ᱱᱟᱦᱟᱜ ᱯᱩᱨᱟᱹ ᱞᱩ ᱨᱮᱰᱤ ᱟᱠᱟᱫ ᱠᱚ᱾ ᱱᱚᱜᱼᱚᱭ ᱛᱚᱨᱟ, ᱱᱚᱜᱼᱚᱭ, ᱟᱨ ᱱᱚᱜᱼᱚᱭ ᱛᱚᱨᱟ ᱡᱤᱞ ᱩᱛᱩ᱾ ᱪᱮᱞᱟᱝ ᱨᱮᱫᱚ ᱨᱟᱥᱮ ᱜᱮ ᱥᱟᱨᱮᱡ ᱟᱠᱟᱱᱟ᱾ ᱟᱨ ᱫᱩᱲᱩᱵ ᱤᱫᱤ ᱟᱠᱟᱱᱟ ᱠᱚ, ᱫᱮᱞᱟ ᱚᱱᱛᱮ ᱵᱚᱱ ᱪᱟᱞᱟᱣ ᱤᱫᱤ ᱞᱮᱱ ᱜᱮ᱾ ᱪᱮᱫ ᱩᱛᱩ ᱢᱟᱹᱭ? ᱪᱮᱫ ᱩᱛᱩ? ᱡᱤᱞ᱾ ᱪᱮᱫ ᱞᱮᱠᱟ ᱥᱟᱨ? ᱦᱮᱸ? ᱦᱳᱭ᱾ ᱪᱮᱫ ᱩᱛᱩ? ᱡᱤᱞ᱾ ᱩᱠᱩᱨᱤᱡ? ᱵᱟᱝ ᱠᱟᱱᱟ ᱪᱮ? ᱠᱟᱱᱟ᱾ ᱟᱢ ᱫᱚ ᱩᱱᱟᱹᱜ ᱰᱷᱮᱨ ᱡᱚᱢ ᱪᱟᱵᱟ ᱦᱩᱭ ᱠᱟᱱᱟ᱾ ᱯᱷᱟᱥ ᱠᱟᱱᱟᱢ ᱪᱮ? ᱵᱟᱢ ᱯᱷᱟᱥ ᱠᱟᱱᱟ? ᱚᱠᱚᱭ ᱯᱷᱟᱥ ᱠᱟᱱᱟ? ᱟᱢ ᱜᱮ ᱪᱟᱵᱟ ᱦᱩᱭ ᱠᱟᱱᱟ, ᱞᱚᱜᱚᱱ ᱪᱟᱵᱟ ᱜᱚᱫ ᱢᱮ᱾ ᱵᱟᱢ ᱡᱚᱢᱟ? ᱤᱧ ᱯᱟᱲᱟᱣᱮᱱᱟ ᱛᱚᱵᱮ ᱱᱚᱣᱟ ᱫᱚ᱾ ᱥᱚᱠᱛᱚ ᱰᱷᱮᱨ᱾ ᱢᱟᱥᱮ ᱛᱚᱵᱮ᱾ ᱞᱟᱭᱤᱱ ᱪᱟᱞᱟᱣᱮᱱᱟ ᱟᱹᱰᱤ ᱥᱟᱹᱨᱫᱤ ᱡᱚᱢ ᱨᱮ, ᱚᱱᱟᱛᱮ ᱱᱚᱜᱼᱚ ᱱᱚᱝᱠᱟ ᱧᱩᱛ ᱧᱩᱛ ᱨᱮᱵᱚᱱ ᱡᱚᱢᱮᱜᱼᱟ᱾ ᱪᱮᱫ ᱟᱹᱨᱩᱵᱚᱜ ᱟᱢ? ᱫᱩ ᱜᱚᱲᱚ ᱛᱟᱨᱟᱭ ᱢᱮ ᱚᱱᱛᱮ᱾ ᱢᱮᱱ ᱦᱟᱸᱜ ᱞᱟᱝ ᱯᱟᱹᱰᱩᱭ ᱠᱟᱱᱟ, ᱵᱟᱭ ᱡᱚᱢ ᱪᱟᱵᱟ ᱟᱠᱟᱫᱟ᱾ ᱡᱚᱢ ᱦᱩᱭ ᱠᱮᱜᱼᱟᱢ? ᱦᱳᱭ᱾ ᱢᱟᱲᱟᱝ ᱨᱮ ᱪᱮᱫ? ᱥᱟᱥᱟᱝ ᱠᱚᱞᱚᱨᱟᱜ? ᱦᱮᱸ᱾ ᱚᱱᱟ ᱫᱚ ᱵᱷᱳᱰᱟᱯᱷᱳᱱ᱾ ᱱᱩᱠᱤᱱ ᱫᱚᱠᱤᱱ ᱡᱚᱢ ᱦᱩᱭ ᱠᱮᱜᱼᱟ, ᱟᱵᱚ ᱵᱚᱱ ᱵᱟᱹᱠᱤ ᱟᱠᱟᱱᱟ᱾ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱛᱮᱦᱮᱧ ᱫᱚ ᱟᱹᱰᱤ ᱞᱟᱸᱜᱟ ᱜᱮ ᱵᱩᱡᱷᱟᱹᱜ ᱠᱟᱱᱟ, ᱡᱟᱹᱯᱤᱫ ᱩᱛᱟᱹᱨᱟᱵᱚᱱ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾